ᱰᱟᱺᱜᱩᱣᱟᱹ ᱠᱚᱲᱟ ᱠᱚ, ᱟᱜᱟᱨ ᱟᱯᱮᱭᱟᱜ ᱢᱚᱱᱮ ᱨᱮ ᱨᱟᱹᱥᱠᱟᱹ ᱵᱟᱹᱱᱩᱜᱼᱟ, ᱨᱟᱹᱥᱠᱟᱹ ᱛᱟᱦᱮᱱ ᱠᱷᱟᱡ ᱛᱤᱱᱟᱹᱜ ᱠᱷᱩᱥᱤ ᱯᱮ ᱛᱟᱦᱮᱱᱟ᱾ ᱡᱟᱦᱟᱸ ᱠᱚ ᱢᱮᱱᱟ ᱚᱲᱟᱜ ᱨᱮ ᱡᱚᱢ ᱧᱩ ᱭᱟ ᱯᱷᱤᱨ ᱯᱚᱨᱤᱵᱟᱨ ᱜᱤᱫᱽᱨᱟᱹ ᱯᱤᱫᱽᱨᱟᱹ ᱠᱚ ᱛᱟᱦᱮᱱ ᱠᱷᱟᱡ ᱭᱟ ᱯᱷᱤᱨ ᱛᱤᱱᱟᱹᱜ ᱢᱚᱡᱽ, ᱛᱤᱱᱟᱹᱜ ᱦᱟᱹᱥᱤ ᱠᱷᱩᱥᱤ ᱥᱩᱠ ᱥᱟᱱᱛᱤ ᱵᱚᱱ ᱛᱟᱦᱮᱱ ᱠᱷᱟᱡ ᱛᱤᱱᱟᱹᱜ ᱱᱟᱯᱟᱭ ᱵᱚᱱ ᱛᱟᱦᱮᱱᱟ᱾ ᱛᱚ ᱚᱱᱟ ᱫᱚ ᱩᱱ ᱜᱷᱟᱹᱲᱤᱡ ᱜᱮᱵᱚᱱ ᱟᱹᱭᱠᱟᱹᱣ ᱮᱫᱟ, ᱡᱟᱦᱟᱸ ᱫᱚ ᱫᱤᱱᱟᱹᱢ ᱜᱮ ᱞᱟᱸᱫᱟ ᱠᱟᱛᱮ ᱫᱤᱱ ᱵᱚᱱ ᱜᱩᱡᱽᱨᱟᱹᱣᱟ, ᱩᱱ ᱜᱷᱟᱹᱲᱤᱡ ᱵᱚᱱ ᱢᱮᱛᱟᱜᱼᱟ ᱟᱹᱰᱤ ᱠᱷᱩᱥ, ᱟᱹᱰᱤ ᱨᱟᱹᱥᱠᱟᱹ ᱵᱚᱱ ᱛᱟᱦᱮᱱ ᱠᱟᱱᱟ᱾ ᱳᱠᱮ, ᱛᱚ ᱚᱱᱠᱟᱱᱟᱜ ᱜᱮ ᱟᱹᱰᱤ ᱢᱚᱡᱽ, ᱟᱹᱰᱤ ᱱᱟᱯᱟᱭ ᱥᱮᱨᱮᱧ ᱠᱚᱫᱚ ᱡᱟᱦᱟᱸ ᱠᱚ ᱢᱮᱛᱟᱜᱼᱟ ᱢᱚᱱᱮ ᱵᱟᱜᱟᱱ ᱢᱟᱹᱞᱤ, ᱡᱟᱦᱟᱸ ᱫᱚ ᱟᱵᱚᱨᱮᱱ ᱥᱚᱵᱥᱮ ᱥᱩᱯᱟᱨ ᱥᱤᱝᱜᱟᱨ ᱥᱴᱤᱯᱷᱮᱱ ᱫᱟᱫᱟ ᱥᱮᱨᱮᱧ ᱠᱟᱜ ᱛᱟᱵᱚᱱᱟ, ᱟᱨ ᱥᱟᱶᱛᱮ ᱦᱤᱨᱳ ᱞᱮᱠᱟᱛᱮ ᱦᱮᱱᱟᱜ ᱠᱤᱱᱟ ᱤᱞᱤᱭᱟᱥ ᱫᱟᱫᱟ ᱟᱨ ᱯᱩᱱᱟᱢ ᱥᱚᱨᱮᱱ ᱫᱤ, ᱟᱨ ᱞᱤᱨᱤᱠᱥ ᱠᱟᱜ ᱛᱟᱵᱚᱱᱟᱭ ᱢᱚᱱᱤᱠᱟ ᱵᱮᱥᱨᱟ ᱫᱤ, ᱟᱨ ᱢᱤᱭᱩᱡᱤᱠ ᱠᱟᱜ ᱛᱟᱵᱚᱱᱟᱭ ᱦᱮᱢᱟᱱᱛ ᱠᱩᱡᱩᱨ, ᱟᱨ ᱱᱤᱭᱟᱹ ᱵᱷᱤᱰᱤᱭᱳ ᱨᱮ ᱡᱟᱦᱟᱸᱭ ᱯᱚᱭᱥᱟ ᱠᱷᱚᱨᱪᱟ ᱠᱚ ᱛᱟᱵᱚᱱᱟᱭ ᱥᱟᱱᱛᱷᱟᱞᱤ ᱥᱤᱨᱤᱡᱽ᱾ ᱛᱚ ᱜᱟᱛᱮ ᱠᱚ, ᱚᱱᱟ ᱞᱟᱹᱜᱤᱫ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ, ᱛᱚᱵᱮ ᱯᱟᱛᱟ ᱪᱟᱞᱟᱜ ᱯᱮ ᱱᱤᱭᱟᱹ ᱵᱷᱤᱰᱤᱭᱳ ᱠᱮᱱᱫᱨᱚ ᱥᱮᱨᱮᱧ ᱛᱤᱱᱟᱹᱜ ᱢᱚᱡᱽ ᱟᱨ ᱛᱤᱱᱟᱹᱜ ᱱᱟᱯᱟᱭ ᱥᱮᱨᱮᱧ ᱠᱟᱱᱟ᱾ ᱳᱠᱮ᱾ ᱦᱚᱲ ᱢᱟᱥᱮ ᱱᱚᱝᱠᱟᱱ ᱜᱮᱭᱟ, ᱢᱚᱱᱮ ᱠᱚᱭᱮ ᱠᱩᱠᱟᱭ ᱜᱮᱭᱟ, ᱦᱚᱲ ᱠᱚ ᱢᱟᱠᱚ ᱟᱺᱜᱤᱨᱟᱠᱚ, ᱟᱞᱟᱝ ᱫᱚᱞᱟᱝ ᱥᱚᱫᱚᱨ ᱥᱟᱢᱟ᱾ ᱢᱚᱱ ᱵᱟᱜᱟᱱ ᱢᱟᱹᱞᱤ, ᱟᱢᱜᱮ ᱤᱧᱤᱡ ᱥᱟᱞᱮ, ᱟᱞᱚᱢ ᱤᱢᱟᱹᱧ ᱜᱟᱞᱮ, ᱵᱮᱱᱟᱣ ᱢᱤᱭᱟᱹᱧ ᱜᱷᱟᱨᱣᱟᱞᱤ᱾